ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ᱾ ᱛᱮᱦᱮᱧ ᱟᱨᱦᱚᱸ ᱢᱤᱫᱴᱟᱝ ᱥᱟᱛᱟᱢ ᱤᱫᱤ ᱠᱟᱛᱮ ᱜᱟᱯᱟᱞ ᱢᱟᱨᱟᱣ ᱟᱵᱚᱱ, ᱠᱩᱠᱞᱤ ᱨᱚᱯᱚᱲ ᱞᱮᱠᱟᱱ ᱠᱟᱛᱷᱟ, ᱢᱟᱱᱮ ᱠᱩᱠᱞᱤ ᱞᱟᱹᱱᱟᱹᱭ᱾ ᱛᱚ ᱡᱟᱦᱟᱸ ᱛᱤᱱᱟᱹᱜ ᱜᱮ ᱟᱯᱱᱟᱨ ᱨᱤᱱ ᱡᱚᱴᱟᱣ, ᱤᱧ ᱨᱤᱱ ᱡᱚᱴᱟᱣ ᱛᱟᱵᱚᱱ ᱢᱮᱱᱟᱜ ᱟᱠᱟᱫ ᱯᱮ, ᱤᱧᱟᱹᱜ ᱪᱮᱱᱮᱞ ᱨᱤᱱ ᱡᱚᱴᱟᱣ ᱛᱟᱵᱚᱱ ᱢᱮᱱᱟᱜ ᱟᱠᱟᱫ ᱯᱮ, ᱤᱧᱟᱹᱜ ᱪᱮᱱᱮᱞ ᱠᱷᱚᱱᱟᱜ ᱡᱟᱦᱟᱸ ᱛᱤᱱᱟᱹᱜ ᱜᱮᱯᱮ ᱧᱟᱢᱮᱫ ᱥᱮᱪᱮᱫ ᱞᱮᱠᱟᱱ ᱠᱟᱛᱷᱟ, ᱵᱟᱠᱷᱟᱱ ᱥᱟᱶᱛᱟ ᱨᱮᱱᱟᱜ ᱠᱟᱛᱷᱟ, ᱞᱟᱠᱪᱟᱨ ᱨᱮᱱᱟᱜ ᱠᱟᱛᱷᱟ, ᱵᱟᱠᱷᱟᱱ ᱫᱷᱚᱨᱚᱢ ᱨᱮᱱᱟᱜ ᱠᱟᱛᱷᱟ, ᱩᱱᱠᱩ ᱛᱩᱞᱩᱡ ᱤᱧᱟᱹᱜ ᱥᱟᱭ ᱥᱟᱭ ᱞᱟᱥᱟᱬᱦᱮᱫ ᱜᱚᱰ ᱡᱚᱦᱟᱨ᱾ ᱟᱨᱦᱚᱸ ᱵᱟᱹᱲᱛᱤ ᱠᱟᱛᱮ ᱩᱱᱠᱩ ᱛᱩᱞᱩᱡ ᱚᱛ ᱡᱚᱦᱚᱜ ᱥᱮᱨᱢᱟ ᱡᱟᱯᱟᱜ ᱜᱚᱰ ᱡᱚᱦᱟᱨ ᱞᱤᱧ ᱪᱟᱞᱟ, ᱡᱟᱦᱟᱸᱭ ᱵᱟᱝᱞᱟᱫᱮᱥ ᱫᱤᱥᱚᱢ ᱠᱷᱚᱱᱟᱜ ᱯᱮ ᱥᱟᱵᱥᱠᱨᱟᱭᱤᱵ ᱮᱫ ᱛᱟᱵᱚᱱ ᱟᱨ ᱱᱚᱣᱟ ᱤᱧᱟᱹᱜ ᱤᱭᱩᱴᱩᱵᱽ ᱛᱮ ᱵᱟᱝᱞᱟᱫᱮᱥ ᱫᱤᱥᱚᱢ ᱨᱮ ᱟᱯᱮ ᱥᱮᱪᱮᱫ ᱯᱮ ᱧᱟᱢᱮᱫ, ᱥᱟᱶᱛᱮ ᱵᱷᱩᱴᱟᱱ ᱟᱨ ᱱᱮᱯᱟᱲ, ᱩᱱᱠᱩ ᱛᱩᱞᱩᱡ ᱦᱚᱸ ᱤᱧᱟᱹᱜ ᱞᱟᱥᱟᱬᱦᱮᱫ ᱡᱚᱦᱟᱨ᱾ ᱜᱚᱢᱠᱮ, ᱵᱷᱟᱨᱚᱛ ᱵᱟᱨᱦᱮ ᱠᱷᱚᱱ ᱡᱟᱦᱟᱸ ᱯᱮ ᱯᱷᱳᱱᱮᱫ ᱵᱟᱠᱷᱟᱱ ᱯᱮ ᱠᱚᱢᱮᱱᱴᱮᱫ, ᱥᱟᱭ ᱥᱟᱭ ᱥᱟᱨᱦᱟᱣ ᱞᱤᱧ ᱪᱟᱞᱟ᱾ ᱟᱨᱦᱚᱸ ᱱᱚᱝᱠᱟ ᱜᱮ ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ᱾ ᱤᱧᱟᱹᱜ ᱪᱮᱱᱮᱞ ᱡᱟᱦᱟᱸ ᱛᱤᱱᱟᱹᱜ ᱵᱷᱳᱨ ᱟᱹᱣᱨᱤ ᱯᱮ ᱥᱟᱵᱥᱠᱨᱟᱭᱤᱵ ᱟᱠᱟᱫᱼᱟ, ᱪᱮᱥᱴᱟᱭ ᱛᱟᱵᱚᱱ ᱯᱮ ᱥᱟᱵᱥᱠᱨᱟᱭᱤᱵ ᱨᱮᱭᱟᱜ, ᱛᱟᱠᱤ ᱤᱧᱟᱹᱜ ᱵᱷᱤᱰᱤᱭᱳ ᱯᱮ ᱧᱟᱢ ᱫᱟᱲᱮᱭᱟᱜ ᱢᱟ, ᱧᱮᱞ ᱫᱟᱲᱮᱭᱟᱜ ᱢᱟ, ᱟᱨ ᱚᱱᱟ ᱨᱮᱭᱟᱜ ᱡᱟᱭᱛᱮᱫ ᱵᱷᱮᱛᱮᱫ ᱯᱷᱤᱫᱽᱨᱤ ᱛᱟᱵᱚᱱ ᱯᱮ, ᱵᱩᱜᱤᱭᱟᱜ ᱟᱨ ᱵᱟᱠᱷᱟᱱ ᱪᱟᱣᱞᱮ ᱛᱮᱫ ᱫᱚ ᱚᱠᱟ ᱠᱟᱱᱟ, ᱯᱮᱴᱮᱡᱟᱜ ᱛᱮᱫ ᱫᱚ ᱚᱠᱟ ᱠᱟᱱᱟ, ᱵᱩᱜᱤᱭᱟᱜ ᱵᱟᱹᱲᱤᱡᱟᱜ ᱯᱮ ᱛᱩᱱᱠᱷᱤ ᱛᱚᱞᱟᱥᱟ᱾ ᱵᱟᱹᱲᱤᱡ ᱟᱠᱟᱱ ᱠᱷᱟᱱ ᱯᱮ ᱞᱟᱹᱭ ᱨᱩᱣᱟᱹᱲᱟᱹᱧᱟ, ᱟᱨ ᱱᱟᱯᱟᱭ ᱟᱠᱟᱱ ᱠᱷᱟᱱ ᱠᱚᱢᱮᱱᱴ ᱠᱟᱛᱮ ᱯᱮ ᱞᱟᱹᱭᱟᱹᱧᱟ, ᱛᱟᱠᱤᱧ ᱴᱷᱤᱠᱟᱹᱭ ᱢᱟ ᱤᱧ ᱥᱟᱹᱨᱤᱜᱮ ᱥᱮᱴᱮᱨᱚᱜ ᱠᱟᱱᱟ ᱢᱮᱱᱛᱮ᱾ ᱛᱚ ᱟᱹᱞᱤᱧᱟᱜ ᱪᱮᱱᱮᱞ ᱠᱷᱚᱱᱟᱜ ᱡᱟᱦᱟᱸ ᱛᱤᱱᱟᱹᱜ ᱯᱮ ᱵᱟᱲᱟᱭ ᱠᱮᱫ ᱛᱟᱵᱚᱱᱟ, ᱚᱱᱟ ᱵᱟᱲᱟᱭ ᱠᱷᱚᱱ ᱢᱟᱹᱫᱽ ᱨᱮ ᱡᱟᱦᱟᱸ ᱠᱚ ᱵᱟᱭ ᱜᱟᱱ ᱟᱠᱟᱱᱟ, ᱢᱤᱫ ᱵᱟᱨ ᱦᱚᱲ ᱫᱚ ᱯᱮ ᱞᱟᱹᱭ ᱟᱠᱟᱣᱟᱫ ᱛᱤᱧᱟ, ᱞᱟᱹᱭ ᱟᱠᱟᱣᱫᱤᱧᱟ ᱯᱮ, ᱫᱤᱥᱟᱹ ᱯᱮ ᱩᱫᱩᱜ ᱟᱠᱟᱣᱫᱤᱧᱟ᱾ ᱚᱱᱟ ᱞᱮᱠᱟᱜᱮ ᱤᱧ ᱟᱨᱦᱚᱸ ᱟᱵᱚ ᱥᱟᱶᱛᱟ ᱨᱮᱱᱟᱜ ᱠᱟᱛᱷᱟ ᱛᱟᱹᱦᱩ ᱛᱩᱞᱠᱤ ᱛᱚᱞᱟᱥᱤᱧ ᱪᱮᱥᱴᱟ ᱠᱮᱜᱼᱟ, ᱵᱷᱮᱛᱮᱫ ᱯᱷᱤᱫᱽᱞᱤ ᱵᱟᱠᱷᱟᱱ ᱯᱤᱥᱠᱤᱡ ᱧᱟᱢ ᱨᱮᱭᱟᱜ ᱤᱧ ᱨᱤᱠᱟᱹ ᱠᱮᱜᱼᱟ᱾ ᱡᱟᱦᱳ, ᱚᱱᱟᱧ ᱧᱟᱢ ᱛᱩᱫ ᱟᱠᱟᱜᱼᱟ᱾ ᱧᱟᱢ ᱛᱩᱫ ᱠᱟᱛᱮ ᱟᱯᱮ ᱛᱟᱞᱟᱨᱮ ᱚᱱᱟ ᱟᱨᱦᱚᱸᱧ ᱩᱫᱮᱞᱟ, ᱚᱱᱟ ᱞᱮᱠᱟᱱ ᱠᱟᱛᱷᱟ᱾ ᱛᱚ ᱟᱫᱚ ᱢᱟ ᱤᱧ ᱥᱟᱞᱟᱜ ᱡᱩᱲᱟᱹᱣ ᱛᱟᱵᱚᱱ ᱛᱟᱦᱮᱱ ᱯᱮ ᱟᱨ ᱤᱧᱟᱹᱜ ᱤᱭᱩᱴᱩᱵᱽ ᱥᱟᱞᱟᱜ ᱦᱚᱸ ᱡᱩᱲᱟᱹᱣ ᱛᱟᱵᱚᱱ ᱛᱟᱦᱮᱱ ᱯᱮ᱾ ᱮᱱᱠᱷᱟᱱ ᱟᱜᱟᱢ ᱫᱤᱱ ᱨᱮ ᱡᱚᱛᱚ ᱦᱚᱲᱛᱮ ᱱᱚᱝᱠᱟ ᱪᱷᱩᱴᱟᱹᱣ ᱠᱟᱛᱮ ᱡᱮᱢᱚᱱ ᱥᱟᱶᱛᱟ ᱨᱮᱱᱟᱝ ᱠᱟᱛᱷᱟ ᱵᱚᱱ ᱪᱮᱫᱚᱜᱼᱟ, ᱟᱨ ᱵᱚᱱ ᱪᱮᱫ ᱠᱚᱣᱟ᱾ ᱡᱚᱛᱚ ᱦᱚᱲ ᱜᱮ ᱱᱚᱣᱟ ᱩᱭᱦᱟᱹᱨ ᱫᱚᱦᱚ ᱠᱟᱜ ᱛᱟᱵᱚᱱ ᱢᱟ, ᱪᱮᱫ ᱟᱵᱚᱱ, ᱪᱮᱫ ᱠᱚᱣᱟ ᱵᱚᱱ, ᱪᱮᱯᱮᱫ ᱟᱵᱚᱱ, ᱪᱮᱫ ᱟᱵᱚᱱ, ᱪᱮᱫ ᱠᱚᱣᱟ ᱵᱚᱱ᱾ ᱚᱱᱠᱟᱜᱮ ᱢᱮᱱᱠᱷᱟᱱ ᱛᱮᱦᱮᱧᱟᱜ ᱥᱟᱛᱟᱢ ᱫᱚ ᱦᱩᱭᱩᱜ ᱠᱟᱱᱟ, ᱛᱮᱦᱮᱧᱟᱜ ᱥᱟᱛᱟᱢ ᱫᱚ ᱦᱩᱭᱩᱜ ᱠᱟᱱᱟ ᱟᱯᱮᱭᱟᱜ ᱠᱩᱠᱞᱤ ᱜᱮ, ᱠᱚᱢᱮᱱᱴ ᱛᱮ ᱡᱟᱦᱟᱸ ᱯᱮ ᱠᱩᱞᱤ ᱟᱠᱟᱫᱤᱧᱟ, ᱪᱷᱟᱹᱰᱩᱭ ᱠᱩᱲᱤ, ᱪᱷᱟᱹᱰᱩᱭ ᱠᱩᱲᱤ ᱪᱮᱫᱟᱜ ᱵᱷᱤᱛᱟᱹᱨ ᱛᱮ ᱵᱟᱵᱚᱱ ᱵᱚᱞᱚ ᱦᱚᱪᱚ ᱟᱠᱚᱣᱟ, ᱵᱟᱠᱷᱟᱱ ᱵᱟᱠᱚ ᱵᱚᱞᱚᱱᱟ? ᱟᱨ ᱤᱠᱷᱟᱹᱱ ᱩᱱᱤ ᱪᱷᱟᱹᱰᱩᱭᱤᱡ ᱜᱮ ᱡᱟᱶᱟᱭ ᱠᱟᱛᱮ ᱜᱚᱡ ᱜᱩᱨ ᱞᱮᱱ ᱠᱷᱟᱱᱮ, ᱟᱨ ᱵᱟᱠᱷᱟᱱ ᱵᱟᱝ ᱡᱟᱶᱟᱭ ᱠᱟᱛᱮ ᱦᱚᱸ ᱜᱚᱡ ᱜᱩᱨ ᱞᱮᱱ ᱠᱷᱟᱱ, ᱩᱱᱤ ᱵᱷᱤᱛᱟᱹᱨ ᱛᱮᱫᱚ ᱵᱚᱱ ᱠᱷᱟᱹᱲᱤ ᱠᱟᱱᱟ, ᱛᱟᱞᱟ ᱚᱲᱟᱜ ᱟᱥᱟᱱ ᱛᱮᱵᱚᱱ ᱟᱫᱮᱨ ᱠᱷᱟᱹᱲᱤ ᱠᱟᱱᱟ᱾ ᱪᱮᱫᱟᱜ ᱟᱨ ᱪᱮᱫ ᱠᱷᱟᱹᱛᱤᱨ? ᱚᱱᱟ ᱠᱟᱛᱷᱟ ᱵᱚᱱ ᱞᱟᱹᱭ ᱪᱟᱨᱪᱟᱭᱟ, ᱚᱱᱟ ᱵᱚᱱ ᱜᱟᱞᱢᱟᱨᱟᱣᱟ᱾ ᱦᱳᱭ, ᱥᱟᱹᱨᱤᱜᱮ ᱢᱤᱫ ᱠᱩᱲᱤ ᱦᱚᱯᱚᱱᱮ ᱪᱷᱟᱹᱰᱩᱭᱚᱜᱼᱟ ᱪᱮᱫ ᱠᱷᱟᱹᱛᱤᱨ? ᱪᱷᱟᱹᱰᱩᱭ ᱫᱚ ᱚᱱᱟ ᱠᱷᱟᱹᱛᱤᱨ ᱪᱷᱟᱹᱰᱩᱭᱚᱜᱼᱟ, ᱡᱟᱱᱟᱢ ᱞᱮᱱᱟᱭ ᱟᱡ ᱢᱤᱫᱴᱟᱝ ᱯᱟᱹᱨᱤᱥ ᱨᱮ, ᱟᱡ ᱦᱮᱢᱵᱨᱚᱢ ᱯᱟᱹᱨᱤᱥ ᱨᱮ ᱡᱩᱫᱤ ᱡᱟᱶᱟᱭ ᱞᱮᱱᱟᱭ ᱵᱚᱱ ᱢᱮᱱᱟ, ᱮᱱᱠᱷᱟᱱ ᱚᱱᱟ ᱯᱟᱹᱨᱤᱥ ᱨᱮᱱ ᱵᱚᱸᱜᱟ ᱟᱨ ᱵᱩᱨᱩ ᱠᱚ ᱟᱸᱜᱚᱢ ᱞᱮᱫᱮᱭᱟ᱾ ᱩᱱᱠᱩᱣᱟᱜ ᱛᱟᱹᱨᱤ ᱨᱮ ᱦᱟᱨᱟ ᱵᱩᱨᱩ ᱞᱮᱱᱟᱭ, ᱩᱱᱠᱩᱣᱟᱜ ᱛᱟᱹᱨᱤ ᱨᱮ ᱡᱩᱦᱩᱭᱮᱱᱟᱭ, ᱡᱩᱣᱟᱹᱱ ᱮᱱᱟᱭ᱾ ᱚᱱᱟ ᱢᱟ ᱟᱹᱰᱤ ᱥᱟᱹᱨᱤ ᱠᱟᱛᱷᱟ ᱠᱟᱱᱟ᱾ ᱩᱱᱠᱩ ᱵᱚᱸᱜᱟ ᱵᱩᱨᱩ ᱧᱩᱛᱩᱢ ᱛᱮᱜᱮ ᱵᱷᱤᱛᱟᱹᱨ ᱨᱮ ᱦᱟᱺᱰᱤ ᱵᱚᱸᱜᱟ ᱞᱮᱱᱟ ᱟᱨ ᱚᱱᱟ ᱚᱲᱟᱜ ᱫᱩᱣᱟᱹᱨ ᱨᱮᱜᱮ ᱵᱩᱠᱟᱹ ᱦᱚᱸ ᱛᱚᱯᱟ ᱞᱮᱱᱟ᱾ ᱚᱱᱟ ᱢᱟ ᱟᱹᱰᱤ ᱥᱟᱹᱨᱤ ᱠᱟᱛᱷᱟ ᱠᱟᱱᱟ᱾ ᱛᱚ ᱚᱱᱟ ᱪᱤᱠᱟᱹ ᱜᱮ ᱩᱱᱠᱩ ᱚᱱᱟ ᱦᱮᱢᱵᱨᱚᱢ ᱚᱲᱟᱜ ᱨᱮᱱ ᱯᱟᱹᱨᱤᱥ ᱨᱮ ᱨᱤᱱ ᱵᱚᱸᱜᱟ ᱜᱮᱠᱚ ᱟᱸᱜᱚᱢ ᱟᱠᱟᱫᱮᱭᱟ᱾ ᱡᱩᱫᱤ ᱚᱱᱟ ᱯᱟᱹᱨᱤᱥ ᱠᱷᱚᱱᱟᱜ ᱮᱴᱟᱜ ᱯᱟᱹᱨᱤᱥ ᱛᱮ ᱪᱟᱞᱟᱣ ᱮᱱᱟᱭ, ᱢᱮᱱᱢᱮ ᱦᱟᱸᱥᱫᱟ ᱯᱟᱹᱨᱤᱥ ᱨᱮ ᱴᱷᱟᱶ ᱮᱱᱟᱭ ᱩᱱᱤ ᱠᱩᱲᱤ ᱜᱤᱫᱽᱨᱟᱹ, ᱡᱩᱫᱤ ᱦᱟᱸᱥᱫᱟ ᱯᱟᱹᱨᱤᱥ ᱨᱮ ᱴᱷᱟᱶ ᱮᱱᱟᱭ ᱩᱱᱤ ᱠᱩᱲᱤ ᱜᱤᱫᱽᱨᱟᱹ, ᱮᱱᱠᱷᱟᱱ ᱫᱚ ᱩᱱᱤ ᱯᱟᱹᱨᱤᱥ ᱛᱟᱭ ᱵᱚᱫᱚᱞ ᱮᱱᱟ᱾ ᱦᱟᱸᱥᱫᱟ ᱯᱟᱹᱨᱤᱥ ᱨᱮ ᱚᱱᱟ ᱯᱟᱹᱨᱤᱥ ᱛᱟᱭ ᱩᱪᱟᱹᱲ ᱮᱱᱟ᱾ ᱦᱟᱸᱥᱫᱟ ᱯᱟᱹᱨᱤᱥ ᱨᱮᱱ ᱵᱚᱸᱜᱟ ᱵᱩᱨᱩ ᱠᱚ ᱟᱸᱜᱚᱢ ᱠᱮᱫᱮᱭᱟ, ᱦᱟᱯᱲᱟᱢ ᱠᱚᱠᱚ ᱟᱸᱜᱚᱢ ᱠᱮᱫᱮᱭᱟ, ᱵᱷᱤᱛᱟᱹᱨ ᱵᱚᱸᱜᱟ ᱠᱚ ᱟᱸᱜᱚᱢ ᱠᱮᱫᱮᱭᱟ, ᱟᱵᱜᱮ ᱵᱚᱸᱜᱟ ᱠᱚ ᱟᱸᱜᱚᱢ ᱠᱮᱫᱮᱭᱟ, ᱴᱟᱺᱰᱤ ᱵᱚᱸᱜᱟ ᱠᱚ ᱟᱸᱜᱚᱢ ᱠᱮᱫᱮᱭᱟ᱾ ᱠᱷᱟᱱ ᱜᱮ ᱚᱱᱟ ᱠᱷᱟᱹᱛᱤᱨ ᱛᱮ ᱚᱱᱟ ᱯᱟᱹᱨᱤᱥ ᱨᱮᱭᱟᱜ ᱟᱵᱚ ᱡᱟᱦᱟᱸ ᱡᱚᱦᱚᱜ ᱵᱚᱱ ᱵᱚᱸᱜᱟ ᱵᱩᱨᱩ, ᱜᱩᱥᱴᱤ ᱵᱚᱱ ᱵᱚᱸᱜᱟ ᱵᱩᱨᱩᱭᱟ, ᱚᱱᱟ ᱦᱟᱸᱥᱫᱟ ᱯᱟᱹᱨᱤᱥ ᱨᱮᱭᱟᱜ ᱵᱚᱦᱚᱜ ᱡᱤᱞᱮ ᱡᱚᱢᱟ, ᱡᱚᱢ ᱫᱟᱲᱮᱭᱟᱜᱼᱟᱭ᱾ ᱚᱱᱟ ᱠᱷᱟᱹᱛᱤᱨ ᱚᱸᱰᱮ ᱠᱚ ᱡᱟᱸᱜᱟ ᱫᱟᱜ ᱟᱠᱟᱫᱮᱭᱟ᱾ ᱚᱸᱰᱮᱱ ᱠᱚ ᱵᱚᱸᱜᱟ ᱵᱩᱨᱩ ᱧᱩᱛᱩᱢ ᱛᱮ ᱥᱤᱸᱫᱽᱨᱟᱹ ᱫᱟᱱ ᱦᱚᱸ ᱦᱩᱭ ᱪᱟᱵᱟ ᱟᱠᱟᱱᱟ᱾ ᱚᱸᱰᱮᱱ ᱠᱚ ᱵᱚᱸᱜᱟ ᱵᱩᱨᱩ ᱧᱩᱛᱩᱢ ᱛᱮ ᱦᱟᱺᱰᱤ ᱦᱚᱸ ᱵᱚᱸᱜᱟ ᱦᱩᱭ ᱥᱟᱹᱛ ᱟᱠᱟᱱᱟ᱾ ᱡᱚᱠᱷᱚᱱ ᱚᱸᱰᱮ ᱠᱷᱚᱱᱮ ᱵᱚᱫᱚᱞᱚᱜᱼᱟ, ᱮᱴᱟᱜ ᱚᱲᱟᱜ ᱛᱮ ᱪᱟᱞᱟᱜᱼᱟᱭ, ᱵᱟᱠᱷᱟᱱ ᱵᱟᱹᱜᱤᱱᱟᱭ, ᱮᱱᱠᱷᱟᱱ ᱫᱚ ᱪᱷᱟᱹᱰᱣᱤ᱾ ᱢᱟᱱᱮ ᱫᱚ ᱫᱚᱲᱦᱟ ᱩᱱᱠᱩ, ᱩᱱᱤ ᱠᱩᱲᱤ ᱦᱚᱯᱚᱱ ᱚᱱᱟ ᱚᱲᱟᱜ ᱵᱚᱸᱜᱟ ᱨᱤᱱ ᱫᱚ ᱵᱟᱠᱚ ᱟᱸᱜᱚᱢᱮᱭᱟ, ᱢᱟᱱᱮ ᱦᱮᱢᱵᱨᱚᱢ ᱚᱲᱟᱜ ᱨᱤᱱ ᱫᱚ ᱵᱟᱠᱚ ᱟᱸᱜᱚᱢᱮᱭᱟ, ᱡᱟᱱᱟᱢ ᱚᱲᱟᱜ ᱨᱮᱭᱟᱜ ᱯᱟᱹᱨᱤᱥ ᱨᱤᱱ ᱫᱚ ᱵᱟᱠᱚ ᱟᱸᱜᱚᱢᱮᱭᱟ, ᱢᱟᱱᱮ ᱵᱟᱠᱚ ᱥᱮᱯᱮᱧ ᱨᱩᱣᱟᱹᱲᱮᱭᱟ᱾ ᱦᱚᱸ, ᱫᱷᱚᱨᱚᱢ ᱵᱚᱸᱜᱟ ᱫᱚᱠᱚ ᱥᱮᱯᱮᱧ ᱨᱩᱣᱟᱹᱲᱮᱭᱟ, ᱮᱱᱠᱷᱟᱱ ᱯᱟᱹᱨᱤᱥ ᱵᱚᱸᱜᱟ, ᱚᱲᱟᱜ ᱵᱚᱸᱜᱟ ᱫᱚ ᱵᱟᱝ ᱠᱚ ᱥᱮᱯᱮᱧ ᱨᱩᱣᱟᱹᱲᱮᱭᱟ᱾ ᱪᱷᱩᱭᱛᱟᱹᱭᱮᱱᱟ ᱚᱱᱟ ᱫᱚ, ᱚᱱᱟ ᱫᱚ᱾ ᱛᱚ ᱛᱤᱱᱟᱹᱜ ᱜᱟᱱ ᱦᱚᱲ ᱱᱚᱣᱟ ᱠᱚ ᱢᱮᱱᱮᱫ ᱛᱟᱵᱚᱱᱟ, ᱱᱚᱣᱟ ᱫᱚ ᱱᱟᱨᱤ ᱱᱤᱨᱡᱟᱛᱚᱱᱟ ᱠᱟᱱᱟ ᱠᱚ ᱞᱟᱹᱭᱮᱜᱼᱟ᱾ ᱱᱚᱣᱟ ᱫᱚ ᱱᱟᱨᱤ ᱱᱤᱨᱡᱟᱛᱚᱱᱟ ᱠᱟᱱᱟ, ᱠᱩᱲᱤ ᱦᱚᱯᱚᱱ ᱥᱟᱥᱚᱱ ᱠᱟᱱᱟ, ᱢᱮᱱᱠᱷᱟᱱ ᱡᱚᱲᱛᱤ ᱟᱛᱤᱧ ᱡᱚᱦᱟᱨ ᱟᱯᱮ ᱠᱟᱱᱟ, ᱵᱟᱝ᱾ ᱱᱚᱰᱮ ᱨᱟᱡᱽᱱᱤᱛᱤ ᱞᱮᱠᱟᱱ ᱠᱟᱛᱷᱟ ᱟᱞᱚᱯᱮ ᱟᱹᱜᱩᱭ ᱛᱟᱵᱚᱱᱟ᱾ ᱫᱷᱚᱨᱚᱢ ᱨᱮᱱᱟᱝ ᱠᱟᱛᱷᱟ ᱠᱟᱱᱟ, ᱥᱟᱶᱛᱟ ᱨᱮᱱᱟᱝ ᱠᱟᱛᱷᱟ ᱠᱟᱱᱟ᱾ ᱛᱮᱦᱮᱧ ᱦᱟᱱᱟ ᱱᱟᱣᱟ ᱢᱮᱱ ᱠᱟᱛᱮ, ᱵᱷᱤᱲᱠᱟᱹᱣ ᱠᱟᱛᱮ, ᱵᱷᱤᱞᱠᱤ ᱠᱟᱛᱮ ᱱᱚᱣᱟ ᱥᱮᱨᱣᱟ ᱯᱮ ᱨᱟᱹᱯᱩᱫ ᱛᱟᱵᱚᱱᱟ᱾ ᱩᱱᱤ ᱡᱟᱦᱟᱸᱭ ᱱᱟᱲᱟ ᱯᱤᱲᱟᱹᱜᱼᱟ, ᱩᱱᱤ ᱟᱹᱰᱤ ᱡᱳᱨᱮ ᱱᱟᱲᱟ ᱯᱤᱲᱟᱹᱜᱼᱟ᱾ ᱩᱱ ᱵᱮᱲᱟ ᱨᱮᱫᱚ ᱪᱤᱞᱤ ᱦᱚᱸ ᱵᱟᱵᱚᱱ ᱥᱩᱨᱩᱜᱼᱟ᱾ ᱚᱱᱟ ᱞᱮᱠᱟᱱ ᱠᱟᱛᱷᱟ᱾ ᱦᱚᱸ, ᱟᱨᱦᱚᱸ ᱠᱚ ᱢᱮᱱᱟ, ᱱᱚᱣᱟ ᱫᱚ ᱟᱸᱫᱷᱟ ᱯᱟᱹᱛᱭᱟᱹᱣ ᱠᱟᱱᱟ᱾ ᱟᱨᱮ ᱵᱚᱭᱦᱟ, ᱟᱸᱫᱷᱟ ᱯᱟᱹᱛᱭᱟᱹᱣ ᱜᱮᱛᱚ ᱫᱷᱚᱨᱚᱢ ᱢᱟ᱾ ᱟᱸᱫᱷᱟ ᱯᱟᱹᱛᱭᱟᱹᱣ ᱫᱚ ᱚᱠᱟ ᱠᱚ ᱢᱮᱱᱟ? ᱵᱟᱝ ᱧᱮᱞ ᱠᱟᱛᱮ ᱡᱟᱦᱟᱸ ᱠᱟᱹᱢᱤ ᱥᱟᱹᱜᱩᱱᱚᱜᱼᱟ, ᱚᱱᱟᱜᱮ ᱟᱸᱫᱷᱟ ᱯᱟᱹᱛᱭᱟᱹᱣ᱾ ᱵᱟᱝ ᱧᱮᱞᱚᱜ, ᱧᱮᱞ ᱠᱟᱛᱮ, ᱢᱟᱱᱮ ᱵᱟᱭ ᱧᱮᱞᱚᱜᱼᱟ ᱡᱟᱦᱟᱸ ᱡᱤᱱᱤᱥ, ᱟᱨ ᱟᱢᱟᱜ ᱜᱚᱰᱟᱜ, ᱱᱮᱦᱚᱨᱟᱜ, ᱨᱚᱲᱟᱜ ᱛᱟᱢ ᱠᱟᱹᱢᱤ ᱥᱟᱹᱜᱩᱱᱚᱜᱼᱟ, ᱚᱱᱟ ᱜᱮᱛᱚ ᱟᱸᱫᱷᱟ ᱯᱟᱹᱛᱭᱟᱹᱣ᱾ ᱟᱨ ᱚᱱᱟ ᱟᱸᱫᱷᱟ ᱯᱟᱹᱛᱭᱟᱹᱣ ᱜᱮ ᱫᱷᱚᱨᱚᱢ ᱫᱚ ᱟᱡᱟᱜ᱾ ᱚᱱᱟ ᱟᱸᱫᱷᱟ ᱯᱟᱹᱛᱭᱟᱹᱣ ᱜᱮ ᱫᱷᱚᱨᱚᱢ ᱫᱚ᱾ ᱤᱠᱷᱟᱹᱱ ᱯᱟᱹᱛᱭᱟᱹᱣ ᱜᱟᱱ ᱢᱮ, ᱟᱸᱫᱷᱟ ᱯᱟᱹᱛᱭᱟᱹᱣ ᱛᱮᱫ ᱜᱟᱱ ᱢᱮ, ᱚᱱᱟ ᱨᱮᱭᱟᱜ ᱥᱮᱵᱟ ᱜᱟᱱ ᱢᱮ, ᱵᱟᱠᱷᱟᱱ ᱚᱱᱟ ᱦᱚᱸ ᱵᱟᱹᱲᱤᱡᱚᱜᱼᱟ᱾ ᱛᱚ ᱚᱱᱟ ᱞᱮᱠᱟᱱ ᱠᱟᱛᱷᱟ᱾ ᱮᱱᱠᱷᱟᱱ ᱩᱱᱤ ᱢᱟᱭ ᱪᱷᱟᱹᱰᱩᱭᱮᱱᱟ, ᱵᱷᱤᱛᱟᱹᱨ ᱵᱟᱵᱚᱱ ᱵᱚᱞᱚ ᱦᱚᱪᱚᱭᱟ, ᱵᱟᱭ ᱵᱚᱞᱚᱱᱟ ᱟᱡ ᱦᱚᱸ᱾ ᱡᱚᱫᱤ ᱩᱱᱤ ᱠᱩᱲᱤ ᱦᱚᱯᱚᱱᱮ ᱜᱩᱡᱩᱜ ᱟᱭ, ᱜᱩᱨᱩᱜ ᱟᱭ, ᱮᱴᱟᱜ ᱨᱮ ᱡᱟᱶᱟᱭ ᱩᱪᱟᱹᱲ ᱠᱟᱛᱮ, ᱵᱟᱝᱠᱷᱟᱱ ᱵᱟᱝ ᱡᱟᱶᱟᱭ ᱠᱟᱛᱮ ᱨᱮᱦᱚᱸ ᱡᱩᱫᱤ ᱪᱷᱟᱹᱰᱩᱭ ᱚᱰᱚᱠ ᱮᱱᱟᱭ, ᱡᱟᱱᱟᱢ ᱚᱲᱟᱜ ᱨᱮᱜᱮ ᱜᱚᱡ ᱮᱱᱟᱭ, ᱮᱱᱠᱷᱟᱱ ᱛᱟᱭᱚᱢ ᱩᱱᱤ ᱫᱚᱵᱚᱱ ᱵᱷᱟᱸᱰᱟᱱᱮᱭᱟ᱾ ᱵᱷᱟᱸᱰᱟᱱ ᱨᱮᱭᱟᱜ ᱥᱮᱨᱣᱟ ᱯᱮ ᱵᱟᱲᱟᱭ ᱜᱮ ᱛᱟᱵᱚᱱᱟ, ᱩᱱᱟᱹᱜ ᱫᱚ ᱱᱟᱜ ᱵᱟᱹᱧ ᱞᱟᱹᱭᱮᱜᱼᱟ᱾ ᱛᱚ ᱱᱤᱱᱟᱹᱜ ᱵᱚᱱ ᱵᱟᱲᱟᱭ ᱢᱟ, ᱱᱤᱱᱟᱹᱜ ᱵᱚᱱ ᱵᱟᱲᱟᱭ ᱢᱟ ᱡᱮ ᱵᱟᱝᱟ ᱵᱷᱟᱸᱰᱟᱱᱮᱭᱟ ᱵᱚᱱ᱾ ᱵᱷᱟᱸᱰᱟᱱ ᱨᱮᱭᱟᱜ ᱡᱟᱦᱟᱸ ᱛᱤᱱᱟᱹᱜ ᱜᱮ ᱥᱮᱨᱣᱟ ᱢᱮᱱᱟᱜᱼᱟ, ᱟᱡ ᱧᱩᱛᱩᱢ ᱛᱮ ᱡᱚᱛᱚ ᱵᱚᱱ ᱵᱚᱸᱜᱟ ᱵᱩᱨᱩᱭᱟ᱾ ᱟᱨ ᱚᱱᱮ ᱡᱮ ᱟᱡᱟᱜ ᱯᱟᱛᱚᱠ ᱛᱟᱭ ᱛᱟᱦᱮᱸ ᱠᱟᱱᱟ, ᱚᱱᱟ ᱯᱟᱛᱚᱠ ᱪᱷᱟᱰᱟᱣ ᱞᱟᱹᱜᱤᱫ ᱛᱮ ᱟᱹᱛᱩ ᱵᱟᱦᱮᱨ ᱨᱮ, ᱟᱹᱛᱩ ᱢᱩᱪᱟᱹᱫ, ᱟᱹᱛᱩ ᱵᱟᱦᱮᱨ ᱨᱮ ᱥᱟᱥᱟᱝ ᱫᱟᱜ ᱛᱮᱵᱚ ᱡᱟᱹᱛᱤᱭᱮᱭᱟ᱾ ᱥᱟᱥᱟᱝ ᱫᱟᱜ ᱛᱮᱵᱚ ᱡᱟᱹᱛᱤᱭᱮᱭᱟ᱾ ᱤᱠᱷᱟᱹᱱ ᱥᱟᱥᱟᱝ ᱫᱟᱜ ᱡᱟᱹᱛᱤ ᱢᱟᱲᱟᱝ ᱨᱮ ᱢᱤᱫ ᱚᱡᱷᱟ ᱜᱚᱢᱠᱮ, ᱟᱡ ᱧᱩᱛᱩᱢ ᱛᱮ ᱢᱤᱫᱴᱟᱝ ᱥᱤᱢ ᱵᱩᱥᱟᱹᱜ ᱮ ᱵᱚᱸᱜᱟᱭᱟ, ᱢᱟᱱᱮ ᱡᱚᱛᱚ ᱫᱤᱱ ᱡᱟᱱᱟᱢ ᱦᱤᱞᱳᱜ ᱠᱷᱚᱱᱟᱜ ᱢᱩᱪᱟᱹᱫ ᱫᱷᱟᱹᱵᱤᱡ ᱚᱱᱟ ᱠᱟᱲ ᱯᱤᱲᱟᱹᱭ ᱪᱷᱟᱲᱟᱣ ᱛᱟᱭᱟ, ᱥᱟᱶᱛᱮ ᱥᱟᱥᱟᱝ ᱫᱟᱜ ᱛᱮᱵᱚᱱ ᱡᱟᱹᱛᱤᱭᱟ᱾ ᱥᱟᱥᱟᱝ ᱫᱟᱜ ᱛᱮ ᱡᱟᱹᱛᱤ ᱠᱮᱫᱮ ᱛᱟᱭᱚᱢ ᱱᱟᱹᱭ ᱜᱷᱟᱴ ᱮ ᱥᱮᱱᱚᱜᱼᱟ᱾ ᱱᱟᱹᱭ ᱜᱷᱟᱴ ᱵᱚᱱ ᱤᱫᱤᱭᱮᱭᱟ, ᱚᱱᱟ ᱱᱟᱹᱭ ᱜᱷᱟᱴ ᱨᱮ ᱛᱟᱭᱚᱢ ᱵᱚᱱ ᱛᱩᱯᱩ ᱟᱹᱜᱩᱭᱮᱭᱟ, ᱱᱤᱨᱟᱹᱭ ᱨᱩᱣᱟᱹᱲᱮᱭᱟᱵᱚᱱ, ᱫᱷᱚᱨᱚᱢ ᱥᱟᱶᱦᱟᱭᱟᱵᱚᱱ᱾ ᱫᱷᱚᱨᱚᱢ ᱯᱩᱛᱷᱤ ᱞᱮ ᱦᱤᱛᱟᱹᱞ ᱮ ᱢᱮᱱᱟ, ᱫᱷᱟᱹᱨᱛᱤ ᱪᱮᱛᱟᱱ ᱡᱤᱣᱤ ᱟᱬᱜᱚᱱ ᱦᱚᱲᱢᱚ ᱥᱟᱶ ᱛᱟᱞᱟ, ᱥᱮᱨᱢᱟ ᱪᱮᱛᱟᱱ ᱡᱤᱣᱤ ᱨᱟᱠᱟᱵ ᱫᱷᱚᱨᱢᱚ ᱥᱟᱶ ᱛᱟᱞᱟ᱾ ᱛᱚ ᱡᱟᱦᱟᱸ ᱦᱤᱞᱳᱜ ᱟᱵᱚ ᱫᱷᱚᱨᱢᱚ ᱥᱟᱞᱟᱜ ᱵᱚᱱ ᱛᱟᱞᱟ ᱠᱮᱫᱮᱭᱟ, ᱫᱷᱚᱨᱢᱚ ᱥᱟᱞᱟᱜ ᱵᱚᱱ ᱥᱟᱶᱦᱟ ᱠᱮᱫᱮᱭᱟ, ᱮᱱᱠᱷᱟᱱ ᱟᱵᱚ ᱵᱷᱤᱛᱟᱹᱨ ᱵᱚᱸᱜᱟ ᱨᱮᱱ ᱦᱚᱸᱠᱚ ᱮᱞᱟᱣᱮᱭᱟ᱾ ᱵᱷᱤᱛᱟᱹᱨ ᱵᱚᱸᱜᱟ ᱨᱮᱦᱚᱸ ᱛᱟᱭᱚᱢ ᱟᱡᱟᱜ ᱩᱢᱩᱞ ᱟᱫᱮᱨ ᱜᱟᱱᱚᱜᱼᱟ᱾ ᱛᱟᱭᱚᱢ ᱵᱷᱤᱛᱟᱹᱨ ᱨᱮᱵᱚᱱ ᱥᱤᱢ ᱵᱚᱱ ᱠᱩᱴᱟᱹᱢᱟᱭᱟ, ᱪᱮ ᱵᱚᱱ ᱛᱷᱟᱯᱟᱭ ᱠᱟᱱᱟ, ᱪᱮ ᱵᱚᱱ ᱵᱚᱸᱜᱟᱭ ᱠᱟᱱᱟ, ᱦᱟᱺᱰᱤ ᱠᱚᱵᱚᱱ ᱵᱚᱸᱜᱟᱭᱟ, ᱵᱟᱥ ᱡᱚᱛᱚ ᱨᱚᱠᱚᱢ ᱛᱟᱭᱚᱢ ᱵᱷᱤᱛᱟᱹᱨ ᱨᱮ ᱧᱟᱢᱟᱭ᱾ ᱤᱱᱟᱹ ᱦᱤᱞᱳᱜ ᱠᱷᱚᱱ ᱫᱚ ᱵᱷᱤᱛᱟᱹᱨ ᱨᱮᱵᱚᱱ ᱮᱢᱟᱭ ᱠᱟᱱᱟ᱾ ᱛᱚ ᱢᱤᱫᱴᱟᱝ ᱠᱟᱛᱷᱟ ᱟᱵᱚ ᱱᱚᱣᱟ ᱩᱭᱦᱟᱹᱨ ᱫᱚᱨᱠᱟᱨᱚᱜ ᱠᱟᱱᱟ, ᱡᱟᱦᱟᱸ ᱜᱮᱵᱚᱱ ᱩᱭᱦᱟᱹᱨᱟ, ᱡᱩᱫᱤ ᱴᱮᱢᱮᱡ ᱵᱚᱱ ᱩᱭᱦᱟᱹᱨᱟ, ᱴᱮᱢᱮᱡ ᱛᱮᱵᱚᱱ ᱩᱭᱦᱟᱹᱨ ᱠᱷᱟᱱ ᱪᱮᱫ ᱦᱚᱸ ᱵᱟᱝ ᱜᱟᱱᱚᱜᱼᱟ᱾ ᱚᱠᱟ ᱞᱮᱠᱟ ᱴᱮᱢᱮᱡ ᱛᱮ ᱩᱭᱦᱟᱹᱨ? ᱟᱵᱚ ᱥᱟᱶᱛᱟ ᱠᱟᱛᱷᱟ ᱡᱟᱦᱟᱸ ᱵᱚᱱ ᱵᱟᱲᱟᱭ ᱠᱟᱱᱟ, ᱡᱟᱦᱟᱸ ᱵᱚᱱ ᱪᱮᱫᱚᱜ ᱠᱟᱱᱟ, ᱫᱷᱚᱨᱚᱢ ᱠᱟᱛᱷᱟ, ᱞᱟᱠᱪᱟᱨ ᱠᱟᱛᱷᱟ, ᱟᱵᱚ ᱪᱮᱫᱚᱜ ᱞᱟᱹᱠᱛᱤ ᱠᱟᱱᱟ᱾ ᱪᱮᱫ ᱠᱟᱛᱮ ᱚᱱᱟ ᱵᱚᱱ ᱛᱩᱱᱠᱷᱤ ᱛᱚᱞᱟᱥ ᱞᱟᱹᱠᱛᱤ ᱠᱟᱱᱟ, ᱢᱟᱱᱟᱣ ᱵᱟᱛᱟᱣ ᱫᱚᱨᱠᱟᱨᱚᱜ ᱠᱟᱱᱟ᱾ ᱢᱟᱱᱟᱣ ᱵᱟᱛᱟᱣ᱾ ᱜᱩᱨᱩ ᱜᱚᱢᱠᱮ ᱯᱟᱴ ᱪᱟᱞᱟᱣ ᱢᱟᱱᱥᱤᱝ ᱢᱩᱨᱢᱩ ᱜᱚᱢᱠᱮ ᱛᱟᱹᱠᱤᱱ ᱱᱚᱣᱟ ᱠᱤᱱ ᱢᱮᱱ ᱟᱠᱟᱫᱼᱟ, ᱢᱟᱱᱟ ᱢᱟᱱᱛᱤ ᱵᱟᱝᱛᱮ ᱥᱟᱶᱛᱟ ᱵᱟᱹᱲᱤᱡ ᱮᱱᱛᱮ ᱦᱤᱨᱠᱟᱹ ᱜᱮᱪᱚ ᱧᱮᱞᱚᱜ ᱡᱟᱹᱛᱤ ᱫᱷᱚᱨᱚᱢ, ᱵᱟᱹᱱᱩᱜ ᱟᱱᱟ ᱫᱷᱚᱨᱚᱢ, ᱵᱟᱹᱱᱩᱜ ᱟᱱᱟ ᱠᱚᱨᱚᱢ, ᱵᱟᱹᱱᱩᱜ ᱟᱱᱟ ᱞᱟᱡᱟᱣ ᱥᱚᱨᱚᱢ ᱵᱷᱚᱨᱚᱢ᱾ ᱡᱩᱫᱤ ᱟᱵᱚ ᱵᱟᱵᱚ ᱢᱟᱱᱟᱣ ᱵᱟᱛᱟᱣᱟ, ᱮᱱᱠᱷᱟᱱ ᱫᱷᱚᱨᱚᱢ ᱦᱚᱸ ᱪᱮᱫ ᱠᱟᱱ ᱪᱚ, ᱞᱟᱠᱪᱟᱨ ᱦᱚᱸ ᱪᱮᱫ ᱠᱟᱱ ᱪᱚ, ᱥᱟᱶᱛᱟ ᱦᱚᱸ ᱪᱮᱫ ᱠᱟᱱ ᱪᱚ᱾ ᱟᱵᱚ ᱢᱟᱱᱟᱣ ᱵᱟᱛᱟᱣ ᱜᱮ ᱢᱟᱨᱟᱝ ᱠᱟᱛᱷᱟ᱾ ᱛᱚ ᱚᱱᱮ ᱚᱱᱟ ᱞᱮᱠᱟᱱ ᱠᱟᱛᱷᱟ ᱜᱮ, ᱡᱩᱫᱤ ᱟᱵᱚ ᱢᱟᱱᱟᱣ ᱵᱟᱛᱟᱣ ᱨᱮ ᱵᱟᱭ ᱛᱟᱦᱮᱱᱟ, ᱮᱱᱠᱷᱟᱱ ᱚᱠᱟ ᱦᱚᱸ ᱵᱟᱭ ᱜᱟᱱᱚᱜᱼᱟ᱾ ᱟᱵᱚ ᱥᱮᱨᱣᱟ ᱵᱚᱱ ᱢᱟᱱᱟᱣ ᱵᱟᱛᱟᱣ ᱢᱟ᱾ ᱡᱟᱦᱟᱸ ᱞᱮᱠᱟ ᱢᱤᱫᱴᱟᱝ ᱮᱠᱡᱟᱢᱯᱚᱞ ᱤᱧᱤᱧ ᱢᱮᱱᱟ, ᱤᱧ ᱡᱚᱛᱚ ᱦᱚᱲ ᱜᱮᱵᱚᱱ ᱠᱩᱠᱞᱤ ᱢᱟ ᱱᱚᱣᱟ ᱡᱤᱱᱤᱥᱴᱟ, ᱡᱚᱛᱚ ᱦᱚᱲ ᱜᱮ ᱱᱚᱣᱟ ᱵᱚᱱ ᱠᱩᱠᱞᱤ ᱢᱟ᱾ ᱛᱮᱦᱮᱧ ᱤᱧ ᱟᱭᱳᱭ ᱞᱟᱹᱭ ᱟᱠᱟᱣᱟᱫᱤᱧᱟ ᱢᱮᱱᱛᱮ, "ᱵᱟᱹᱵᱩ, ᱱᱩᱭ ᱠᱟᱱᱟᱭ ᱟᱢ ᱵᱟᱵᱟ ᱫᱚ᱾" ᱪᱮᱠᱟᱛᱮ ᱤᱧ ᱵᱟᱵᱟ ᱜᱮ ᱵᱟᱲᱟᱭ, ᱤᱧ ᱟᱭᱳ ᱜᱮ ᱵᱟᱲᱟᱭᱟᱭ ᱤᱧ ᱫᱚ ᱚᱠᱚᱭᱟᱜ ᱢᱟᱭᱟᱝ ᱛᱤᱧ ᱜᱟᱲᱦᱟᱣ ᱞᱮᱱᱟ, ᱚᱱᱟ ᱫᱚ ᱤᱧ ᱟᱭᱳ ᱜᱮ ᱵᱟᱲᱟᱭᱟ᱾ ᱛᱮᱦᱮᱧ ᱤᱧ ᱟᱭᱳᱭ ᱞᱟᱹᱭᱟᱹᱧ ᱠᱟᱱᱟ ᱫᱩᱞᱟᱹᱲ ᱥᱟᱛᱞᱟᱜ, "ᱵᱮᱴᱟ, ᱱᱩᱭ ᱫᱚ ᱵᱟᱵᱟ ᱠᱟᱱᱟ, ᱵᱟᱵᱟ ᱠᱟᱱᱟᱭ ᱵᱮᱴᱟ, ᱱᱩᱭ ᱫᱚ ᱵᱟᱵᱟ, ᱟᱢ ᱵᱟᱵᱟ ᱠᱟᱱᱟᱭ", ᱵᱟᱥ ᱯᱟᱹᱛᱭᱟᱹᱣ ᱦᱮᱡ ᱟᱠᱟᱱᱟᱹᱧ, ᱯᱟᱹᱛᱭᱟᱹᱣ ᱦᱮᱡ ᱟᱠᱟᱱᱟᱹᱧ᱾ ᱤᱧ ᱟᱭᱳ ᱞᱟᱹᱭ ᱟᱠᱟᱫ᱾ ᱛᱚᱵᱮ ᱡᱟᱦᱟᱸᱭ ᱠᱚ ᱫᱷᱚᱨᱚᱢ ᱠᱟᱛᱷᱟ, ᱞᱟᱠᱪᱟᱨ ᱠᱟᱛᱷᱟ ᱵᱟᱵᱚᱱ ᱯᱟᱹᱛᱭᱟᱹᱜᱼᱟ, ᱮᱱᱠᱷᱟᱱ ᱟᱢ ᱟᱭᱳᱣᱟᱜ ᱠᱟᱛᱷᱟ ᱢᱟ ᱟᱞᱚᱢ ᱯᱟᱹᱛᱭᱟᱹᱜᱼᱟ᱾ ᱡᱟᱦᱟᱸᱭ ᱞᱟᱹᱭ ᱟᱠᱟᱫ ᱢᱮᱭᱟ, ᱡᱟᱦᱟᱸᱭᱮᱢ ᱵᱟᱵᱟᱭ ᱠᱟᱱᱟ, ᱩᱱᱤ ᱫᱚ ᱚᱠᱚᱭ ᱠᱟᱱ ᱪᱚ? ᱩᱱᱤ ᱫᱚ ᱯᱟᱪᱮ ᱟᱢ ᱵᱟᱵᱟ ᱫᱚ ᱵᱟᱝ ᱠᱟᱱ, ᱚᱠᱚᱭ ᱪᱚ ᱟᱢ ᱵᱟᱵᱟ ᱫᱚ? ᱚᱱᱟ ᱠᱤ ᱦᱩᱭᱩᱜᱼᱟ? ᱵᱟᱭ ᱦᱩᱭᱩᱜᱼᱟ᱾ ᱡᱟᱥᱴ ᱚᱱᱠᱟ ᱜᱮ ᱵᱚᱭᱦᱟ, ᱟᱭᱳᱭ ᱞᱟᱹᱭ ᱟᱠᱟᱫ ᱢᱮᱭᱟ ᱢᱮᱱᱛᱮ ᱵᱟᱵᱟ ᱠᱟᱱᱟᱭ ᱱᱩᱭ ᱫᱚ, ᱚᱱᱟ ᱢᱮᱱᱛᱮᱢ ᱯᱟᱹᱛᱭᱟᱹᱣ ᱟᱠᱟᱱᱟ᱾ ᱟᱢ ᱟᱭᱳ ᱜᱮ ᱞᱟᱹᱭ ᱫᱟᱲᱮᱭᱟᱜᱼᱟᱭ, ᱤᱧ ᱟᱭᱳ ᱜᱮ ᱞᱟᱹᱭ ᱫᱟᱲᱮᱭᱟᱜᱼᱟ ᱤᱧ ᱵᱟᱵᱟ ᱫᱚ ᱚᱠᱚᱭ, ᱟᱢ ᱟᱭᱳ ᱜᱮ ᱞᱟᱹᱭ ᱫᱟᱲᱮᱭᱟᱜᱼᱟ ᱟᱢ ᱵᱟᱵᱟ ᱫᱚ ᱚᱠᱚᱭ, ᱵᱟᱠᱷᱟᱱ ᱮᱴᱟᱜ ᱠᱚ ᱵᱟᱠᱚ ᱞᱟᱹᱭ ᱫᱟᱲᱮᱭᱟᱜᱼᱟ᱾ ᱚᱠᱚᱭᱟᱜ ᱢᱟᱭᱟᱝ ᱛᱮ ᱟᱢᱮᱢ ᱜᱟᱲᱦᱟᱣ ᱟᱠᱟᱱᱟ, ᱤᱧ ᱚᱠᱚᱭᱟᱜ ᱢᱟᱭᱟᱝ ᱛᱤᱧ ᱜᱟᱲᱦᱟᱣ ᱟᱠᱟᱱᱟ, ᱥᱩᱢᱟᱹᱱ ᱚᱱᱟ ᱫᱚ ᱟᱭᱳ ᱜᱮ ᱞᱟᱹᱭ ᱫᱟᱲᱮᱭᱟᱜᱼᱟ᱾ ᱡᱟᱥᱴ ᱚᱱᱠᱟ ᱜᱮ ᱟᱵᱚᱨᱮᱱ ᱦᱟᱯᱲᱟᱢ ᱠᱚᱜᱮ ᱠᱚ ᱞᱟᱹᱭ ᱫᱟᱲᱮᱭᱟᱜᱼᱟ ᱟᱵᱚᱣᱟᱜ ᱫᱷᱚᱨᱚᱢ ᱨᱮᱱᱟᱝ, ᱟᱵᱚᱣᱟᱜ ᱠᱚᱨᱚᱢ ᱨᱮᱱᱟᱝ, ᱟᱵᱚᱣᱟᱜ ᱥᱟᱶᱛᱟ ᱨᱮᱱᱟᱝ, ᱟᱵᱚᱣᱟᱜ ᱞᱟᱠᱪᱟᱨ ᱨᱮᱱᱟᱝ᱾ ᱡᱩᱫᱤ ᱟᱵᱚᱨᱮᱱ ᱦᱟᱯᱲᱟᱢ ᱵᱚᱱ ᱦᱤᱲᱤᱧ ᱥᱟᱹᱨᱤ ᱠᱚᱣᱟ, ᱟᱵᱚᱨᱮᱱ ᱦᱟᱯᱲᱟᱢ ᱠᱚᱣᱟᱜ ᱠᱟᱛᱷᱟ ᱵᱟᱵᱚᱱ ᱟᱸᱡᱚᱢᱟ, ᱡᱩᱫᱤ ᱟᱵᱚ ᱵᱚᱱ ᱢᱮᱱᱟ ᱟᱵᱚᱨᱮᱱ ᱦᱟᱯᱲᱟᱢ ᱠᱚ ᱞᱮᱵᱲᱟ ᱜᱮᱭᱟ, ᱟᱵᱚᱨᱮᱱ ᱦᱟᱲᱟᱢ ᱠᱚ ᱵᱚᱠᱟ ᱜᱮᱭᱟ, ᱥᱟᱹᱨᱤ ᱜᱮ ᱴᱤᱯ ᱠᱚ ᱚᱛᱟᱭᱟ, ᱞᱮᱠᱤᱱ ᱥᱟᱶᱛᱟ ᱥᱮᱨᱣᱟ ᱠᱚ ᱵᱟᱧᱪᱟᱣ ᱫᱚᱦᱚ ᱟᱠᱟᱫᱼᱟ᱾ ᱟᱵᱚ ᱞᱮᱠᱟ ᱱᱤᱛᱚᱜ ᱠᱚ ᱯᱟᱹᱨᱩᱠᱷᱤᱭᱟᱹ ᱠᱚ ᱦᱟᱹᱱᱤ ᱱᱟᱹᱭᱟᱜ ᱠᱟᱛᱷᱟ ᱛᱮ ᱵᱷᱤᱲᱠᱟᱹᱣ ᱠᱟᱛᱮ, ᱵᱷᱟᱲᱠᱟᱣ ᱠᱟᱛᱮ, ᱵᱚᱠᱟ ᱞᱮᱠᱟ ᱵᱚᱦᱚᱜ ᱨᱮ ᱱᱚᱞᱮᱡᱽ ᱢᱟ ᱥᱩᱱ ᱜᱮᱭᱟ, ᱛᱟᱭᱚᱢ ᱵᱷᱟᱲᱠᱟᱹᱜ ᱠᱟᱱᱟᱢ, ᱛᱟᱭᱚᱢ ᱦᱟᱯᱲᱟᱢ ᱠᱚᱢ ᱟᱹᱲᱤᱥ ᱟᱠᱚᱣᱟ, ᱟᱭᱳ ᱵᱟᱵᱟᱢ ᱟᱹᱲᱤᱥ ᱟᱠᱚᱣᱟ, ᱚᱠᱚᱭ ᱠᱚ ᱦᱟᱲᱟᱢ ᱵᱩᱲᱦᱤ ᱮᱱ ᱠᱷᱟᱱᱮᱢ ᱟᱹᱲᱤᱥ ᱟᱠᱚᱣᱟ᱾ ᱚᱱᱟ ᱫᱚ ᱨᱚᱝ ᱜᱮᱭᱟ, ᱚᱱᱟ ᱫᱚ ᱵᱷᱩᱞ ᱜᱮᱭᱟ᱾ ᱛᱮᱦᱮᱧ ᱩᱱᱠᱩ ᱟᱭᱳ ᱵᱟᱵᱟ ᱵᱟᱠᱚ ᱛᱟᱦᱮᱸ ᱠᱚᱜ ᱠᱷᱟᱱ, ᱩᱱᱠᱩ ᱦᱟᱲᱟᱢ ᱵᱩᱲᱦᱤ ᱵᱟᱠᱚ ᱛᱟᱦᱮᱸ ᱠᱚᱜ ᱠᱷᱟᱱ, ᱟᱵᱚᱣᱟᱜ ᱡᱟᱦᱮᱨ ᱜᱟᱲ ᱵᱟᱭ ᱛᱟᱦᱮᱸ ᱠᱚᱜᱼᱟ, ᱟᱵᱚᱣᱟᱜ ᱫᱷᱚᱨᱚᱢ ᱵᱟᱭ ᱛᱟᱦᱮᱸ ᱠᱚᱜᱼᱟ, ᱟᱵᱚᱣᱟᱜ ᱥᱟᱶᱛᱟ ᱵᱟᱭ ᱛᱟᱦᱮᱸ ᱠᱚᱜᱼᱟ, ᱟᱵᱚᱣᱟᱜ ᱵᱤᱪᱟᱹᱨ ᱟᱪᱟᱨ ᱥᱤᱥᱴᱮᱢ ᱵᱟᱭ ᱛᱟᱦᱮᱸ ᱠᱚᱜᱼᱟ ᱦᱩᱱᱟᱹᱝ᱾ ᱛᱚ ᱴᱷᱤᱠ ᱜᱮᱭᱟ, ᱢᱟ ᱵᱟᱲᱟᱭ ᱠᱮᱫ ᱛᱟᱵᱚᱱᱟᱯᱮ᱾ ᱢᱟ ᱮᱱᱠᱷᱟᱱ ᱛᱮᱦᱮᱧ ᱫᱚ ᱱᱚᱰᱮ ᱜᱮᱵᱚᱱ ᱢᱩᱪᱟᱹᱫᱮᱜᱼᱟ᱾ ᱫᱟᱨᱟᱭ ᱱᱟᱝ ᱨᱮ ᱟᱨᱦᱚᱸ ᱵᱚ ᱜᱟᱞᱢᱟᱨᱟᱣᱟ᱾ ᱟᱨᱦᱚᱸ ᱫᱚᱦᱲᱟ ᱨᱮᱭᱟᱜ ᱠᱩᱠᱞᱤ ᱫᱚ ᱱᱚᱣᱟ ᱜᱮ, ᱠᱩᱠᱞᱤ ᱱᱟᱦᱟᱜ ᱤᱧ ᱞᱟᱹᱭ ᱟᱵᱚᱱ ᱠᱟᱱ ᱛᱟᱵᱚᱱᱟ᱾ ᱟᱫᱚ ᱢᱟ ᱱᱤᱛᱚᱜ ᱫᱚ ᱤᱱᱠᱟᱹ ᱜᱮ, ᱡᱚᱦᱟᱨ᱾